ᱤᱥᱥᱚᱨ ᱪᱚᱱᱫᱨᱚ ᱵᱤᱫᱽᱫᱟᱥᱟᱜᱚᱨᱟᱜ ᱡᱟᱦᱟᱸ ᱡᱟᱱᱟᱢ ᱴᱷᱟᱶ, ᱚᱱᱟ ᱴᱷᱟᱶ ᱨᱮ ᱦᱮᱡ ᱦᱩᱭ ᱠᱟᱱᱟ ᱜᱷᱟᱴᱟᱞ ᱵᱞᱚᱠ ᱨᱮ᱾ ᱱᱚᱰᱮ ᱠᱚ ᱢᱮᱱᱟᱜ ᱟᱠᱟᱫ ᱠᱚᱣᱟ ᱜᱚᱢᱠᱮ ᱠᱚ, ᱥᱟᱱᱟᱢ ᱠᱚᱜᱮ ᱱᱚᱜᱼᱚᱭ ᱤᱭᱟᱹ ᱵᱚᱱ ᱧᱮᱞ ᱮᱫᱟ᱾ ᱥᱚᱵᱷᱟᱨᱟᱢ ᱜᱚᱢᱠᱮ ᱢᱮᱱᱟᱭᱟ, ᱢᱟᱪᱮᱫ ᱜᱚᱢᱠᱮ, ᱨᱚᱵᱤ ᱢᱩᱨᱢᱩ ᱜᱚᱢᱠᱮ ᱢᱮᱱᱟᱭᱟ, ᱥᱤᱝᱨᱟᱹᱭ ᱜᱚᱢᱠᱮ ᱢᱮᱱᱟᱭᱟ, ᱥᱟᱢᱚᱱᱛᱚ ᱜᱚᱢᱠᱮ, ᱥᱩᱱᱤᱞ ᱢᱩᱨᱢᱩ ᱜᱚᱢᱠᱮ, ᱱᱩᱠᱩ ᱠᱚ ᱦᱮᱡ ᱟᱠᱟᱱᱟ᱾ ᱥᱟᱶᱛᱮ ᱱᱚᱰᱮ ᱫᱚ ᱱᱚᱣᱟ ᱧᱮᱞ ᱨᱮᱱᱟᱜ ᱵᱤᱥᱚᱭ ᱫᱚ ᱱᱚᱣᱟ ᱠᱟᱱ ᱜᱮᱭᱟ ᱡᱮ ᱵᱟᱝᱞᱟ ᱨᱮ ᱡᱟᱦᱟᱸ ᱵᱤᱫᱽᱫᱟᱥᱟᱜᱚᱨ ᱵᱚᱱ ᱞᱟᱹᱭ ᱠᱟᱱ ᱫᱚ, ᱩᱱᱤ ᱡᱮ ᱱᱚᱜᱼᱚᱭ ᱟᱭᱟᱜ ᱧᱩᱛᱩᱢ ᱤᱫᱤ ᱠᱟᱛᱮ ᱥᱮ ᱟᱭᱟᱜ ᱚᱲᱟᱜ ᱨᱮ ᱡᱟᱦᱟᱸ ᱞᱮᱠᱟ ᱠᱚ ᱠᱟᱹᱢᱤ ᱠᱟᱜᱼᱟ ᱥᱚᱨᱠᱟᱨ ᱠᱷᱚᱱ ᱥᱮ ᱟᱠᱚᱣᱟᱜ ᱡᱟᱦᱟᱸ ᱠᱩᱨᱩᱢᱩᱴᱩ ᱠᱟᱱ ᱜᱮᱭᱟ, ᱚᱱᱟ ᱧᱮᱞ, ᱟᱵᱚᱣᱟᱜ ᱮᱱᱠᱷᱟᱱ ᱚᱠᱟ ᱡᱟᱭᱜᱟ ᱨᱮ ᱢᱮᱱᱟᱜ ᱟᱠᱟᱫᱟ, ᱱᱚᱜᱼᱚ ᱱᱚᱣᱟ ᱜᱮ ᱦᱟᱸᱜ ᱠᱚ ᱥᱟᱨᱵᱷᱮᱭᱮᱫ ᱛᱟᱵᱚᱱᱟ ᱥᱮ ᱠᱚ ᱧᱮᱞ ᱮᱫᱟ᱾ ᱯᱳᱭᱞᱳ ᱨᱮᱜᱮ ᱥᱤᱝᱨᱟᱹᱭ ᱜᱚᱢᱠᱮ ᱴᱷᱮᱱ ᱪᱟᱞᱟᱜᱼᱟ᱾ ᱟᱪᱪᱷᱟ ᱜᱚᱢᱠᱮ, ᱱᱚᱜᱼᱚᱭ ᱡᱮ ᱱᱚᱰᱮ ᱯᱮ ᱦᱮᱡ ᱟᱠᱟᱱ ᱛᱟᱵᱚᱱᱟ ᱵᱤᱫᱽᱫᱟᱥᱟᱜᱚᱨ, ᱡᱟᱦᱟᱸ ᱫᱚ ᱵᱟᱝᱞᱟ ᱨᱤᱱᱤᱡ ᱢᱤᱫᱴᱮᱱ ᱧᱩᱛᱩᱢᱟᱱᱤᱡ ᱠᱟᱱᱟᱭ ᱤᱥᱥᱚᱨ ᱪᱚᱱᱫᱨᱚ ᱵᱤᱫᱽᱫᱟᱥᱟᱜᱚᱨ, ᱟᱵᱚ ᱦᱚᱸ ᱚᱱᱠᱟᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱮᱱᱟᱜᱼᱟ᱾ ᱱᱚᱰᱮ ᱦᱚᱸ ᱱᱚᱜᱼᱚᱭ ᱮᱢ ᱧᱮᱞ ᱤᱫᱤ ᱠᱮᱫᱟ, ᱟᱨ ᱜᱩᱨᱩ ᱜᱚᱢᱠᱮ ᱡᱟᱦᱟᱸ ᱡᱟᱱᱟᱢ ᱵᱷᱤᱴᱟᱹ, ᱚᱸᱰᱮ ᱦᱚᱸᱢ ᱪᱟᱞᱟᱣ ᱟᱠᱟᱱᱟ᱾ ᱮᱱᱠᱷᱟᱱ ᱚᱱᱟ ᱨᱮᱱᱟᱜ ᱯᱷᱟᱨᱟᱠ ᱫᱚ ᱪᱮᱫ ᱮᱢ ᱧᱮᱞ ᱧᱟᱢ ᱮᱫᱟ? ᱟᱫᱚ ᱯᱷᱟᱨᱟᱠ ᱫᱚ ᱢᱮᱱᱟᱜ ᱜᱮᱭᱟ᱾ ᱱᱚᱰᱮ ᱡᱟᱦᱟᱸ ᱵᱚᱱ ᱦᱮᱡ ᱟᱠᱟᱱᱟ, ᱱᱚᱣᱟ ᱫᱚ ᱤᱥᱥᱚᱨ ᱪᱚᱱᱫᱨᱚ ᱵᱚᱱᱫᱳᱯᱟᱫᱽᱫᱷᱟᱭ ᱥᱮ ᱵᱤᱫᱽᱫᱟᱥᱟᱜᱚᱨ ᱢᱮᱱᱛᱮ ᱡᱟᱦᱟᱸ ᱵᱚᱱ ᱵᱟᱰᱟᱭ ᱫᱚ, ᱵᱟᱝᱞᱟ ᱥᱟᱶᱦᱮᱫ ᱨᱤᱱᱤᱡ ᱢᱤᱫ ᱢᱟᱨᱟᱝ ᱚᱱᱚᱞᱤᱭᱟᱹ ᱠᱟᱱᱟᱭ, ᱥᱮ ᱡᱟᱦᱟᱸ ᱫᱚ ᱵᱟᱝᱞᱟ ᱨᱮᱭᱟᱜ ᱡᱟᱦᱟᱸ ᱪᱤᱠᱤ ᱥᱮ ᱞᱤᱯᱤ, ᱚᱱᱟ ᱡᱟᱦᱟᱸ ᱥᱚᱝᱥᱠᱟᱨ ᱠᱟᱛᱮ ᱡᱟᱦᱟᱸᱭ ᱵᱮᱱᱟᱣ ᱟᱠᱟᱫ ᱫᱚ, ᱩᱱᱤ ᱯᱚᱱᱰᱤᱛ ᱤᱥᱥᱚᱨ ᱪᱚᱱᱫᱨᱚ ᱵᱤᱫᱽᱫᱟᱥᱟᱜᱚᱨ, ᱩᱱᱤᱭᱟᱜ ᱡᱟᱱᱟᱢ ᱵᱷᱤᱴᱟᱹ ᱦᱮᱡ ᱦᱩᱭ ᱟᱠᱟᱱᱟ᱾ ᱟᱫᱚ ᱢᱟᱲᱟᱝ ᱛᱮᱦᱚᱸ ᱦᱮᱡ ᱦᱩᱭ ᱟᱠᱟᱱᱟ, ᱢᱟᱲᱟᱝ ᱛᱮᱫᱚ ᱱᱩᱱᱟᱹᱜ ᱴᱟ ᱫᱚ ᱱᱚᱝᱠᱟ ᱟᱹᱨᱩ ᱯᱷᱮᱨᱟᱣ ᱵᱟᱝ ᱧᱮᱞ ᱟᱠᱟᱱᱟ᱾ ᱱᱤᱭᱟᱹ ᱫᱷᱟᱣ ᱫᱚ ᱥᱚᱨᱠᱟᱨ ᱯᱟᱦᱴᱟ ᱠᱷᱚᱱᱟᱜ ᱟᱹᱰᱤᱜᱟᱱ ᱟᱹᱨᱩ ᱟᱠᱟᱱᱟ, ᱥᱮ ᱡᱟᱦᱟᱸ ᱫᱚᱠᱚ ᱞᱟᱹᱭᱟ ᱞᱟᱦᱟᱱᱛᱤ ᱟᱠᱟᱱᱟ᱾ ᱟᱫᱚ ᱟᱵᱚ ᱦᱚᱸ ᱡᱟᱦᱟᱸ ᱵᱚᱱ ᱩᱭᱦᱟᱹᱨᱮᱫ ᱫᱚ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱵᱷᱤᱴᱟᱹ, ᱚᱸᱰᱮ ᱦᱚᱸ ᱥᱚᱨᱠᱟᱨᱟᱜ ᱜᱚᱲᱚ ᱛᱮᱫᱚ ᱦᱩᱭ ᱫᱟᱲᱮᱭᱟᱜ ᱜᱮᱭᱟ᱾ ᱠᱟᱨᱚᱱ ᱟᱵᱚ ᱱᱮ ᱦᱚᱲᱟᱜ ᱜᱚᱲᱚ ᱛᱮᱫᱚ ᱛᱤᱱᱟᱹᱜ ᱜᱟᱱ ᱵᱚᱱ ᱫᱟᱲᱮᱭᱟᱜᱼᱟ, ᱚᱱᱟ ᱫᱚ ᱦᱟᱸᱜ ᱵᱟᱵᱚ ᱞᱟᱹᱭ ᱫᱟᱲᱮᱭᱟᱜ ᱠᱟᱱᱟ᱾ ᱦᱮᱸ, ᱟᱫᱚ ᱚᱱᱟ ᱞᱮᱠᱟᱛᱮ ᱱᱚᱰᱮ ᱧᱮᱞ ᱠᱟᱛᱮ ᱟᱹᱰᱤ ᱠᱩᱥᱤ ᱵᱩᱡᱷᱟᱹᱣ ᱮᱱᱟ᱾ ᱱᱤᱭᱟᱹ ᱢᱟᱲᱟᱝ ᱦᱚᱸ ᱦᱮᱡ ᱦᱩᱭ ᱠᱟᱱᱟ᱾ ᱟᱫᱚ ᱟᱵᱚᱨᱮᱱ ᱡᱟᱦᱟᱸᱭ ᱧᱩᱢᱟᱱ ᱚᱱᱚᱞᱤᱭᱟᱹ ᱚᱱᱚᱬᱦᱤᱭᱟᱹ ᱠᱚ ᱢᱮᱱᱟᱜ ᱠᱚᱫᱚ ᱥᱮ ᱵᱤᱨ ᱵᱟᱭᱟᱨ ᱠᱚ ᱢᱮᱱᱟᱜ, ᱱᱩᱠᱩᱣᱟᱜ ᱡᱟᱱᱟᱢ ᱴᱷᱟᱶ ᱦᱚᱸ ᱱᱚᱝᱠᱟ ᱥᱚᱨᱠᱟᱨ ᱯᱟᱦᱴᱟ ᱠᱷᱚᱱᱟᱜ ᱜᱚᱲᱚ ᱜᱚᱯᱚᱲᱚ ᱧᱟᱢ ᱠᱟᱛᱮ ᱰᱮᱵᱷᱞᱚᱯᱢᱮᱱᱴ ᱨᱮᱱᱟᱜ ᱠᱟᱹᱢᱤ ᱦᱩᱭᱩᱜ ᱢᱟ, ᱥᱮ ᱢᱤᱫᱴᱟᱝ ᱧᱩᱢᱟᱱ ᱴᱷᱟᱶ ᱞᱮᱠᱟᱛᱮ ᱦᱟᱨᱟ ᱨᱟᱠᱟᱵ ᱢᱟ, ᱱᱚᱣᱟ ᱞᱟᱹᱜᱤᱫ ᱡᱚᱛᱚ ᱜᱮ ᱩᱭᱦᱟᱹᱨ ᱞᱟᱹᱠᱛᱤ ᱠᱟᱱ ᱛᱟᱵᱚᱱᱟ᱾ ᱱᱤᱦᱟᱹᱛ ᱜᱮ ᱞᱟᱹᱠᱛᱤ ᱠᱟᱱ ᱜᱮᱭᱟ᱾ ᱟᱭᱢᱟ ᱥᱟᱨᱦᱟᱣ ᱜᱚᱢᱠᱮ, ᱱᱚᱣᱟ ᱫᱟᱢ ᱠᱟᱛᱷᱟ ᱞᱟᱹᱭ ᱠᱮᱫ ᱛᱟᱵᱚᱱᱟ᱾ ᱟᱨᱦᱚᱸ ᱵᱚᱱ ᱧᱟᱢ ᱠᱮᱫᱮᱭᱟ ᱢᱤᱫ ᱯᱨᱚᱯᱷᱮᱥᱚᱨ ᱜᱚᱢᱠᱮ, ᱯᱨᱚᱯᱷᱮᱥᱚᱨ ᱨᱚᱵᱤ ᱢᱩᱨᱢᱩ ᱜᱚᱢᱠᱮ, ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱡᱚᱦᱟᱨ ᱜᱮ ᱜᱚᱢᱠᱮ᱾ ᱱᱚᱰᱮ ᱦᱮᱡ ᱠᱟᱛᱮ ᱟᱢ ᱱᱚᱣᱟ ᱡᱟᱦᱟᱸ ᱴᱷᱟᱶ ᱮᱢ ᱧᱮᱞ ᱠᱮᱫ ᱫᱚ, ᱱᱚᱣᱟ ᱴᱷᱟᱶ ᱤᱫᱤ ᱠᱟᱛᱮ ᱥᱟᱢᱮᱞᱟᱭ ᱛᱮ ᱡᱩᱫᱤᱢ ᱞᱟᱹᱭ ᱞᱮᱠᱷᱟᱱ ᱫᱤᱥᱚᱢ ᱦᱚᱲ ᱴᱷᱮᱱ, ᱢᱟᱱᱮ ᱟᱵᱚᱣᱟᱜ ᱥᱟᱶᱛᱮ ᱱᱚᱣᱟ ᱵᱟᱝᱞᱟ ᱵᱚᱱ ᱥᱮᱪᱮᱫ ᱠᱟᱛᱮ ᱥᱟᱱᱛᱟᱲᱤ ᱛᱮ ᱱᱤᱛᱚᱜ ᱵᱚᱱ ᱥᱮᱪᱮᱫ ᱞᱟᱦᱟ ᱟᱠᱟᱫᱟ, ᱟᱢ ᱥᱟᱱᱛᱟᱲ ᱨᱤᱱᱤᱡ ᱢᱤᱫᱴᱮᱱ ᱯᱨᱚᱯᱷᱮᱥᱟᱨ ᱠᱟᱱ ᱛᱟᱵᱚᱱᱟᱢ, ᱚᱱᱟ ᱤᱫᱤ ᱠᱟᱛᱮ ᱟᱢ ᱟᱵᱚᱣᱟᱜ ᱱᱤᱛᱚᱜ ᱥᱟᱶᱦᱮᱫ ᱨᱮᱢ ᱞᱟᱹᱭ, ᱢᱟᱱᱮ ᱟᱵᱚᱣᱟᱜ ᱥᱚᱢᱟᱡᱽ ᱛᱟᱞᱟ ᱨᱮᱜᱮᱢ ᱞᱟᱹᱭ, ᱟᱵᱚᱣᱟᱜ ᱢᱟᱱᱮ ᱞᱟᱦᱟᱜ ᱫᱚ ᱪᱮᱫ ᱞᱮᱠᱟ ᱧᱮᱞ ᱧᱟᱢᱚᱜ ᱠᱟᱱᱟ? ᱟᱪᱪᱷᱟ, ᱟᱪᱪᱷᱟ᱾ ᱛᱚ ᱦᱚᱸᱜᱼᱚ ᱱᱤᱭᱟᱹ ᱡᱚᱦᱟᱨ ᱜᱮ᱾ ᱟᱨ ᱱᱚᱰᱮ ᱡᱟᱦᱟᱸ ᱨᱮ ᱦᱮᱡ ᱦᱩᱭ ᱠᱟᱱᱟ, ᱱᱚᱣᱟ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱢᱮᱫᱤᱱᱯᱩᱨ ᱡᱮᱞᱟ ᱨᱮᱭᱟᱜ ᱜᱷᱟᱴᱟᱞ ᱵᱞᱚᱠ, ᱵᱤᱨᱥᱤᱝᱦᱚ ᱜᱨᱟᱢ ᱟᱛᱳ᱾ ᱟᱫᱚ ᱱᱚᱰᱮ ᱱᱚᱣᱟ ᱨᱮ ᱦᱩᱭᱩᱜ ᱠᱟᱱᱟ, ᱡᱟᱦᱟᱸ ᱧᱮᱞᱚᱜ ᱠᱟᱱᱟ, ᱞᱟᱦᱟᱛᱮ ᱵᱟᱨ ᱯᱮ ᱫᱷᱟᱣ ᱦᱮᱡ ᱦᱩᱭ ᱠᱟᱱᱟ᱾ ᱟᱫᱚ ᱚᱱᱟ ᱠᱷᱚᱱ ᱫᱚ ᱯᱨᱟᱭ ᱱᱤᱛᱚᱜ ᱡᱟᱦᱟᱸ ᱧᱮᱞᱚᱜ ᱠᱟᱱᱟ, ᱱᱟᱦᱟᱜ ᱨᱮᱭᱟᱜ ᱡᱟᱦᱟᱸ ᱥᱤᱪᱩᱭᱮᱥᱚᱱ ᱧᱮᱞᱚᱜ ᱠᱟᱱᱟ, ᱱᱚᱰᱮ ᱟᱹᱰᱤ ᱱᱟᱯᱟᱭ ᱠᱚ ᱛᱮᱭᱟᱨ ᱠᱟᱫᱟ᱾ ᱟᱫᱚ ᱚᱱᱟ ᱫᱚ ᱦᱩᱭᱩᱜ ᱠᱟᱱᱟ ᱥᱚᱨᱠᱟᱨ ᱯᱟᱦᱴᱟ ᱥᱮᱫ ᱠᱷᱚᱱ ᱟᱹᱰᱤ ᱜᱚᱲᱚ ᱠᱚ ᱧᱟᱢ ᱠᱟᱫᱟ, ᱱᱚᱣᱟ ᱢᱤᱫᱴᱮᱱ ᱵᱟᱰᱟᱭᱚᱜ ᱠᱟᱱᱟ᱾ ᱵᱟᱠᱷᱟᱱ ᱫᱚ ᱡᱟᱦᱟᱸ ᱛᱤᱱᱟᱹᱜ ᱱᱚᱰᱮ ᱠᱩᱢᱩᱴ ᱠᱚ ᱛᱟᱦᱮᱱᱟ, ᱱᱩᱠᱩ ᱠᱚᱣᱟᱜ ᱢᱟᱱᱮ ᱡᱟᱦᱟᱸ ᱠᱟᱹᱣᱰᱤ ᱜᱚᱲᱚ ᱛᱮᱫᱚ ᱱᱤᱭᱟᱹ ᱫᱚ ᱦᱩᱭ ᱥᱚᱢᱵᱷᱚᱵ ᱫᱚ ᱵᱟᱝ ᱠᱟᱱ ᱜᱮᱭᱟ᱾ ᱟᱨ ᱥᱟᱹᱨᱤᱜᱮ ᱟᱵᱚ ᱩᱱᱠᱩ ᱫᱚ ᱢᱟᱱᱮ ᱜᱚᱲᱚ ᱥᱚᱯᱚᱦᱚᱫ ᱠᱚ ᱧᱟᱢ ᱠᱟᱫᱟ, ᱟᱨ ᱚᱱᱠᱟ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱠᱚ ᱧᱟᱢ ᱠᱟᱫ ᱛᱮ ᱦᱚᱸᱜᱼᱚ ᱱᱤᱭᱟᱹ ᱠᱚ ᱟᱹᱰᱤ ᱪᱚᱨᱚᱠ ᱵᱟᱨᱚᱠ ᱥᱟᱺᱦᱤᱡ ᱠᱚ ᱛᱮᱭᱟᱨ ᱠᱟᱫᱟ᱾ ᱱᱚᱰᱮ ᱦᱮᱡ ᱠᱟᱛᱮ ᱡᱟᱦᱟᱸᱭ ᱜᱮ ᱞᱟᱸᱜᱟ ᱯᱷᱟᱨᱱᱟ ᱞᱟᱹᱜᱤᱫ ᱦᱚᱭᱛᱳ ᱠᱟᱹᱴᱤᱡ ᱮ ᱡᱤᱨᱟᱹᱣ ᱮᱱᱟ, ᱟᱨ ᱵᱟᱝ ᱚᱱᱟ ᱠᱚ ᱧᱮᱞ ᱥᱟᱸᱜᱮ ᱨᱮᱭᱟᱜ ᱡᱮ ᱚᱱᱟ ᱢᱤᱫᱴᱤᱡ ᱡᱮ ᱥᱩᱥᱴᱷᱩ ᱢᱟᱱᱮ ᱯᱚᱨᱤᱠᱟᱴᱷᱟᱢᱳ ᱟᱨᱠᱤ, ᱟᱫᱚ ᱚᱱᱟ ᱫᱚᱠᱚ ᱛᱮᱭᱟᱨ ᱠᱟᱫᱟ, ᱚᱱᱟ ᱫᱚ ᱟᱹᱰᱤ ᱱᱟᱯᱟᱭ ᱠᱟᱱᱟ᱾ ᱢᱮᱱᱠᱷᱟᱱ ᱟᱵᱚ ᱱᱚᱣᱟ ᱞᱮᱠᱟᱛᱮ ᱱᱤᱭᱟᱹ ᱠᱷᱚᱱ ᱟᱵᱚ ᱥᱮᱪᱮᱫ ᱞᱟᱹᱠᱛᱤ ᱠᱟᱱ ᱛᱟᱵᱚᱱᱟ ᱦᱟᱸᱜ᱾ ᱦᱮᱸ, ᱟᱵᱚ ᱱᱚᱰᱮ ᱟᱹᱠᱤᱞᱚᱜ ᱞᱟᱹᱠᱛᱤ ᱠᱟᱱ ᱛᱟᱵᱚᱱᱟ᱾ ᱟᱵᱚ ᱦᱚᱸ, ᱟᱵᱚᱨᱮᱱ ᱛᱚ ᱚᱱᱚᱞᱤᱭᱟᱹ ᱠᱚ ᱢᱮᱱᱟᱜ ᱠᱚᱣᱟ᱾ ᱱᱚᱰᱮ ᱫᱚ ᱱᱩᱭ ᱡᱟᱦᱟᱸᱭ ᱵᱤᱫᱽᱫᱟᱥᱟᱜᱚᱨ ᱵᱚᱱ ᱢᱮᱛᱟᱭ ᱠᱟᱱᱟ, ᱵᱟᱝᱞᱟ ᱜᱚᱫᱽᱫᱚ ᱥᱟᱦᱤᱛᱛᱚ ᱨᱮ ᱡᱚᱱᱚᱠ ᱠᱟᱱᱟᱭ ᱦᱟᱸᱜ᱾ ᱦᱮᱸ, ᱟᱵᱚᱨᱮᱱ ᱛᱚ ᱢᱮᱱᱟᱜ ᱠᱚᱣᱟ, ᱢᱮᱱᱠᱷᱟᱱ ᱟᱵᱚ ᱤᱫᱤ ᱠᱟᱛᱮ ᱟᱵᱚ ᱚᱱᱠᱟ ᱵᱟᱵᱚ ᱩᱭᱦᱟᱹᱨ ᱵᱷᱟᱵᱽᱱᱟ ᱠᱟᱫᱟ ᱥᱮ ᱟᱨ ᱚᱱᱠᱟ ᱞᱮᱠᱟᱱ ᱠᱟᱹᱢᱤ ᱠᱟᱹᱥᱱᱤ ᱠᱚ ᱵᱟᱝ ᱦᱩᱭ ᱠᱟᱱᱟ ᱦᱟᱸᱜ᱾ ᱡᱩᱫᱤ ᱟᱵᱚ ᱯᱚᱪᱷᱤᱢ ᱢᱮᱫᱤᱱᱯᱩᱨ ᱡᱩᱫᱤ ᱵᱚ ᱞᱟᱹᱭ ᱠᱷᱟᱱ, ᱯᱚᱪᱷᱤᱢ ᱢᱮᱫᱤᱱᱯᱩᱨ, ᱟᱫᱚ ᱚᱸᱰᱮ ᱫᱚ ᱵᱟᱲᱟᱭ ᱜᱮᱭᱟᱵᱚ ᱚᱱᱚᱞᱤᱭᱟᱹ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ ᱦᱚᱸᱵᱚ ᱧᱟᱢ ᱟᱠᱟᱫᱮᱭᱟ, ᱚᱸᱰᱮ ᱥᱟᱱᱛᱟᱲᱤ ᱥᱟᱶᱦᱮᱫ ᱨᱤᱱᱤᱡ ᱢᱤᱫᱴᱮᱱ ᱢᱟᱨᱟᱝ ᱚᱱᱚᱲᱦᱤᱭᱟᱹ ᱠᱟᱱᱟᱭ ᱦᱟᱸᱜ᱾ ᱟᱫᱚ ᱩᱱᱤ ᱦᱚᱸ ᱚᱱᱟ ᱥᱟᱶ ᱥᱟᱶᱛᱮ ᱦᱩᱭᱩᱜ ᱠᱟᱱᱟ ᱩᱲᱤᱥᱥᱟ ᱨᱤᱱᱤᱡ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ, ᱦᱮᱸ, ᱚᱸᱰᱮ ᱦᱚᱸ ᱤᱧ ᱪᱟᱞᱟᱣ ᱞᱮᱱᱟᱹᱧ᱾ ᱟᱨ ᱟᱹᱰᱤ ᱫᱷᱟᱣ ᱜᱤᱧ ᱪᱟᱞᱟᱣ ᱵᱟᱲᱟ ᱟᱠᱟᱱᱟ, ᱢᱮᱱᱠᱷᱟᱱ ᱚᱱᱠᱟ ᱫᱚ ᱯᱚᱨᱤᱵᱚᱨᱛᱚᱱ ᱫᱚ ᱚᱱᱠᱟ ᱫᱚ ᱵᱟᱹᱧ ᱧᱮᱞ ᱧᱟᱢ ᱠᱟᱫᱟ ᱦᱟᱸᱜ᱾ ᱦᱮᱸ, ᱢᱮᱱᱠᱷᱟᱱ ᱚᱱᱟ ᱠᱚ ᱠᱟᱹᱴᱤᱡ ᱞᱟᱦᱟᱱᱛᱤ ᱞᱟᱹᱠᱛᱤ ᱠᱟᱱᱟ ᱦᱟᱸᱜ, ᱚᱱᱟ ᱰᱮᱵᱷᱞᱚᱯ ᱞᱟᱹᱠᱛᱤ ᱠᱟᱱᱟ ᱦᱟᱸᱜ, ᱚᱱᱟ ᱨᱮᱭᱟᱜ ᱟᱭᱟᱜ ᱥᱩᱨ ᱥᱩᱯᱩᱨ ᱟᱨ ᱡᱟᱦᱟᱸ ᱛᱤᱱᱟᱹᱜ ᱮᱨᱤᱭᱟ ᱢᱮᱱᱟᱜᱼᱟ, ᱮᱵᱟᱨ ᱩᱱᱤ ᱫᱚ ᱦᱟᱭᱞᱟᱭᱤᱴ ᱞᱟᱹᱠᱛᱤ ᱠᱟᱱ ᱛᱟᱵᱚᱱᱟ ᱦᱟᱸᱜ᱾ ᱜᱚᱢᱠᱮ, ᱱᱚᱰᱮ ᱡᱟᱦᱟᱸ ᱥᱟᱡᱽ ᱥᱟᱯᱟᱵ ᱠᱚ ᱢᱮᱱᱟᱜᱼᱟ ᱥᱮ ᱯᱚᱛᱚᱵ ᱯᱩᱛᱷᱤ ᱠᱚ ᱢᱮᱱᱟᱜᱼᱟ, ᱡᱟᱦᱟᱸᱢ ᱧᱮᱞ ᱧᱟᱢ ᱠᱮᱜᱼᱟ, ᱚᱱᱠᱟ ᱠᱤ ᱟᱵᱚᱨᱮᱱ ᱚᱱᱠᱟᱢ ᱧᱮᱞ ᱧᱟᱢ ᱮᱫᱟ? ᱟᱵᱚᱨᱮᱱ ᱚᱱᱚᱞᱤᱭᱟᱹ ᱠᱚ ᱥᱮ ᱚᱱᱠᱟ ᱵᱤᱨ ᱵᱟᱱᱴᱟ ᱠᱚᱣᱟᱜ? ᱵᱟᱝ, ᱵᱟᱝ, ᱚᱱᱠᱟ ᱞᱮᱠᱟ ᱫᱚ ᱵᱟᱹᱱᱩᱜᱼᱟ᱾ ᱱᱩᱠᱩ ᱫᱚ ᱮᱠᱫᱚᱢ ᱯᱩᱨᱟᱹ ᱥᱟᱱᱟᱢᱟᱜ ᱜᱮᱠᱚ ᱮᱠᱫᱚᱢ ᱯᱩᱨᱟᱹ ᱨᱟᱹᱠᱷᱤ ᱡᱚᱜᱟᱣ ᱠᱟᱫᱟ ᱠᱚ ᱦᱟᱸᱜ᱾ ᱢᱟᱱᱮ ᱱᱤᱭᱟᱹ ᱫᱚ ᱮᱠᱫᱚᱢ ᱯᱩᱨᱟᱹ ᱢᱟᱱᱮ ᱟᱹᱰᱤ ᱫᱤᱱ ᱜᱮ ᱛᱟᱦᱮᱱᱟ᱾ ᱟᱨ ᱦᱚᱸᱜᱼᱚ ᱱᱤᱭᱟᱹ ᱠᱚ ᱧᱮᱞ ᱤᱫᱤᱭᱟᱠᱚ ᱡᱮ ᱡᱟᱦᱟᱸ ᱢᱟᱱᱮ ᱵᱟᱠᱚ ᱞᱟᱹᱭᱟ ᱱᱟᱜᱟᱢ, ᱱᱟᱜᱟᱢ ᱫᱚ ᱟᱥᱚᱞᱮ ᱦᱩᱭᱩᱜ ᱠᱟᱱᱟ ᱚᱱᱮ ᱡᱮ ᱱᱟᱜᱟᱢ ᱠᱚ ᱥᱤᱨᱡᱟᱹᱣ ᱠᱟᱫᱟ ᱦᱟᱸᱜ, ᱟᱨ ᱱᱤᱭᱟᱹ ᱫᱚ ᱮᱠᱫᱚᱢ ᱯᱩᱨᱟᱹ ᱡᱟᱭᱡᱩᱜᱽ ᱢᱟᱱᱮ ᱡᱤᱭᱟᱹᱲ ᱫᱚᱦᱚ ᱤᱫᱤᱭ ᱫᱟᱠᱚ ᱦᱟᱸᱜ᱾ ᱱᱤᱭᱟᱹ ᱠᱚ ᱦᱤᱡᱩᱜ ᱠᱟᱱᱟ, ᱱᱚᱸᱰᱮ ᱠᱚ ᱵᱷᱤᱡᱤᱴ ᱫᱟᱠᱚ, ᱧᱮᱞ ᱤᱫᱤᱭ ᱫᱟᱠᱚ᱾ ᱦᱮᱸ, ᱟᱹᱰᱤ ᱢᱟᱱᱮ ᱯᱩᱛᱷᱤ ᱢᱟ ᱯᱩᱛᱷᱤ ᱞᱮᱠᱟᱛᱮ ᱡᱟᱦᱟᱸ ᱠᱚ ᱯᱟᱲᱦᱟᱣ ᱞᱮᱱ ᱛᱟᱦᱮᱱᱟ, ᱢᱮᱱᱠᱷᱟᱱ ᱚᱱᱟ ᱪᱤᱛᱟᱹᱨ ᱦᱚᱸ ᱢᱤᱫᱴᱮᱱ ᱚᱱᱟ ᱮᱰᱩᱠᱮᱥᱚᱱ ᱠᱟᱱᱟ ᱦᱟᱸᱜ᱾ ᱪᱤᱛᱟᱹᱨ ᱛᱟᱞᱟᱛᱮ ᱡᱮ ᱚᱱᱠᱟᱱ ᱚᱠᱛᱚ ᱨᱮ ᱪᱮᱫ ᱥᱤᱪᱩᱭᱮᱥᱚᱱ ᱦᱩᱭ ᱞᱮᱱ ᱛᱟᱦᱮᱱᱟ, ᱟᱵᱚ ᱢᱟ ᱯᱩᱛᱷᱤ ᱛᱮᱵᱚ ᱯᱟᱲᱦᱟᱣ ᱞᱮᱱᱟ, ᱢᱮᱱᱠᱷᱟᱱ ᱱᱚᱜᱼᱚᱭ ᱪᱤᱛᱟᱹᱨ ᱛᱟᱞᱟ ᱛᱮᱦᱚᱸ ᱢᱤᱫᱴᱮᱱ ᱵᱟᱲᱟᱭᱚᱜ ᱠᱟᱱᱟ᱾ ᱱᱚᱜᱼᱚᱭ ᱱᱤᱭᱟᱹ ᱜᱚᱢᱠᱮ ᱪᱤᱛᱟᱹᱨ ᱠᱚ ᱠᱟᱹᱴᱤᱡ ᱩᱫᱩᱜ ᱟᱠᱚ ᱢᱮ, ᱱᱚᱜᱼᱚᱭ ᱱᱤᱭᱟᱹ ᱡᱮ ᱩᱱᱤ ᱪᱮᱫ ᱪᱮᱫ ᱠᱟᱹᱨᱫᱷᱟᱹᱱᱤ ᱠᱚᱭ ᱠᱟᱹᱢᱤ ᱠᱟᱹᱥᱱᱤ ᱠᱮᱫᱟ ᱦᱟᱸᱜ, ᱟᱨ ᱚᱠᱟᱛᱮ ᱩᱱᱤ ᱡᱮᱢᱚᱱ ᱛᱟᱲᱟᱢ ᱛᱮ ᱪᱟᱞᱟᱜ ᱠᱟᱱ ᱛᱟᱦᱮᱱᱟᱭ, ᱦᱮᱸ, ᱛᱟᱨᱯᱚᱨ ᱚᱸᱰᱮ ᱥᱟᱦᱮᱵᱽ ᱠᱚ ᱥᱟᱶᱛᱮ ᱡᱟᱦᱟᱸ ᱞᱮᱠᱟᱭ ᱛᱷᱩᱛᱤ ᱠᱟᱱᱟ᱾ ᱟᱫᱚ ᱦᱚᱸᱜᱼᱚ ᱱᱤᱝᱠᱟᱹᱱ ᱪᱤᱛᱟᱹᱨ ᱠᱚ, ᱦᱮᱸ, ᱥᱮ ᱟᱵᱚᱨᱮᱱ ᱚᱱᱠᱟᱱ ᱚᱱᱚᱞᱤᱭᱟᱹ ᱥᱮ ᱚᱱᱚᱬᱦᱤᱭᱟᱹ ᱠᱚᱦᱚᱸ ᱚᱱᱠᱟ ᱠᱟᱹᱨᱫᱷᱟᱹᱱᱤ ᱫᱚᱠᱚ ᱠᱟᱹᱢᱤ ᱟᱠᱟᱫ ᱜᱮᱭᱟ᱾ ᱦᱮᱸ, ᱠᱟᱹᱨᱫᱷᱟᱹᱱᱤ ᱫᱚᱠᱚ ᱥᱚᱫᱚᱨ ᱟᱠᱟᱫ ᱜᱮᱭᱟ᱾ ᱟᱫᱚ ᱚᱱᱠᱟ ᱞᱮᱠᱟᱱ ᱠᱤᱪᱷᱩ ᱢᱟᱱᱮ ᱣᱟᱞ, ᱱᱤᱭᱟᱹ ᱦᱚᱸ ᱢᱤᱫᱴᱮᱱ ᱣᱟᱞ ᱯᱮᱱᱴᱤᱝ, ᱱᱤᱭᱟᱹ ᱦᱚᱸ ᱢᱤᱫᱴᱮᱱ ᱯᱟᱨᱴ ᱚᱯᱷ ᱮᱰᱩᱠᱮᱥᱚᱱ ᱠᱟᱱᱟ᱾ ᱟᱫᱚ ᱦᱚᱸᱜᱼᱚ ᱱᱤᱭᱟᱹ ᱦᱚᱸ ᱥᱚᱫᱚᱨ ᱞᱟᱹᱠᱛᱤ ᱠᱟᱱ ᱛᱟᱵᱚᱱᱟ ᱦᱟᱸᱜ᱾ ᱦᱮᱸ, ᱟᱨ ᱪᱮᱫ ᱪᱮᱫ ᱠᱚᱭ, ᱚᱠᱟᱨᱮ ᱯᱟᱲᱦᱟᱣᱮᱫ ᱛᱟᱦᱮᱱᱟ, ᱪᱮᱫ ᱞᱮᱠᱟᱭ ᱯᱟᱲᱦᱟᱣᱮᱫ ᱠᱚ ᱛᱟᱦᱮᱱᱟ, ᱚᱱᱟ ᱨᱮᱭᱟᱜ ᱦᱚᱸ ᱢᱤᱫᱴᱮᱱ ᱡᱮ ᱚᱱᱠᱟ ᱪᱤᱛᱟᱹᱨ ᱠᱚ ᱵᱮᱱᱟᱣ ᱠᱟᱛᱮ ᱚᱱᱟ ᱦᱚᱸ ᱫᱚᱦᱚ ᱞᱟᱹᱠᱛᱤ ᱠᱟᱱᱟ, ᱡᱮ ᱩᱱᱠᱩ ᱠᱚ ᱦᱤᱡᱩᱜᱼᱟ, ᱢᱟᱱᱮ ᱵᱟᱦᱨᱮ ᱨᱮᱱ ᱦᱚᱲ ᱠᱚ ᱦᱤᱡᱩᱜᱼᱟ, ᱧᱮᱞ ᱤᱫᱤᱭᱟᱠᱚ, ᱱᱚᱣᱟ ᱠᱷᱚᱱ ᱦᱚᱸ ᱢᱤᱫᱴᱮᱱ ᱥᱮᱪᱮᱫ ᱠᱚ ᱧᱟᱢᱟ ᱦᱟᱸᱜ, ᱟᱹᱰᱤ ᱩᱫᱽᱜᱟᱹᱣ ᱠᱚ ᱧᱟᱢᱟ ᱦᱟᱸᱜ᱾ ᱡᱚᱦᱟᱨ ᱜᱮ᱾ ᱥᱟᱨᱦᱟᱣ ᱜᱚᱢᱠᱮ᱾